ᱠᱷᱟᱛᱲᱟ ᱢᱚᱦᱚᱠᱩᱢᱟ ᱥᱛᱚᱨᱤᱭᱚ ᱨᱮᱱᱟᱜ ᱯᱷᱩᱴᱵᱚᱞ ᱠᱷᱮᱞᱳᱰ ᱦᱮᱯᱨᱟᱣ ᱨᱮ ᱢᱳᱴ 29 ᱜᱚᱴᱟᱝ ᱫᱚᱞ ᱫᱟᱣ ᱠᱚ ᱦᱟᱛᱟᱣ ᱞᱮᱫᱟ᱾ ᱱᱚᱣᱟ ᱠᱷᱮᱞᱳᱰ ᱫᱚ ᱯᱚᱞᱚᱢᱮᱱ ᱯᱮ ᱢᱟᱦᱟ ᱠᱷᱚᱱ ᱠᱷᱟᱛᱲᱟ ᱠᱷᱚᱲᱤ ᱰᱚᱝᱨᱤ ᱥᱴᱮᱰᱤᱭᱟᱢ ᱨᱮ ᱠᱷᱮᱞᱳᱰ ᱦᱮᱯᱨᱟᱣ ᱦᱩᱭᱩᱜ ᱠᱟᱱ ᱛᱟᱦᱮᱸᱫ᱾ ᱱᱚᱣᱟ ᱠᱷᱮᱞᱳᱰ ᱨᱮ ᱢᱮᱞ ᱯᱷᱤᱢᱮᱞ ᱵᱟᱱᱟᱨ ᱯᱟᱦᱴᱟᱣᱟᱜ ᱜᱮ ᱛᱟᱦᱮᱸ ᱠᱟᱱᱟ ᱠᱷᱮᱞ, ᱟᱨ ᱡᱟᱦᱟᱸ ᱨᱮ ᱯᱷᱟᱭᱱᱟᱞ ᱨᱮᱠᱚ ᱡᱚᱭᱤ ᱠᱟᱱᱟ ᱢᱚᱥᱟᱱᱡᱷᱟᱲ ᱟᱹᱫᱤᱵᱟᱹᱥᱤ ᱩᱪᱪᱚ ᱵᱤᱫᱽᱫᱟᱞᱚᱭ, ᱥᱟᱨᱮᱝᱜᱟ ᱢᱚᱦᱟᱛᱢᱟ ᱥᱢᱨᱤᱛᱤ ᱵᱤᱫᱽᱫᱟᱯᱤᱴ ᱞᱮᱠᱟᱱ ᱟᱭᱢᱟ ᱜᱟᱛᱮ ᱜᱟᱶᱛᱟ ᱜᱮ᱾ ᱥᱤᱨᱯᱟᱹ ᱦᱟᱹᱴᱤᱧ ᱨᱮ ᱥᱮᱴᱮᱨ ᱠᱚ ᱛᱟᱦᱮᱸ ᱠᱟᱱᱟ ᱠᱷᱟᱛᱲᱟ ᱢᱚᱦᱚᱠᱩᱢᱟ ᱥᱟᱥᱚᱠ ᱱᱮᱦᱟ ᱵᱚᱱᱫᱳᱯᱟᱫᱽᱫᱷᱟᱭ, ᱠᱷᱟᱛᱲᱟ ᱵᱤᱰᱤᱳ ᱫᱮᱵᱚᱡᱤᱛ ᱨᱟᱭ ᱥᱟᱶᱛᱮ ᱯᱨᱚᱥᱟᱥᱚᱱ ᱨᱮᱱ ᱮᱠᱟᱫᱷᱤᱠ ᱟᱫᱷᱤᱠᱟᱨᱤᱠ ᱠᱚ᱾ ᱠᱷᱟᱛᱲᱟ ᱢᱚᱦᱚᱠᱩᱢᱟ ᱨᱮᱱᱟᱜ ᱡᱚᱛᱚᱜᱩᱞᱳ ᱥᱠᱩᱞ ᱢᱮᱱᱟᱜᱼᱟ, ᱚᱱᱟ ᱥᱠᱩᱞ ᱨᱮᱱᱟᱜ ᱜᱮ ᱥᱩᱵᱨᱚᱛᱚ ᱢᱩᱠᱷᱟᱨᱡᱤ ᱠᱟᱯ ᱨᱮᱱᱟᱜ ᱯᱷᱩᱴᱵᱚᱞ ᱠᱷᱮᱞᱳᱰ᱾ ᱟᱱᱰᱟᱨ ᱫᱚ ᱦᱩᱭᱩᱜ ᱠᱟᱱᱟ ᱥᱠᱩᱞ ᱞᱮᱵᱮᱞ ᱨᱮᱱᱟᱜ ᱥᱩᱵᱨᱚᱛᱚ ᱢᱩᱠᱷᱟᱨᱡᱤ ᱠᱟᱯ ᱫᱚ ᱦᱩᱭᱩᱜ ᱠᱟᱱᱟ, ᱥᱩᱵᱨᱚᱛᱚ ᱢᱩᱠᱷᱟᱨᱡᱤ ᱢᱤᱫ ᱥᱚᱢᱚᱭ ᱩᱱᱤ ᱫᱚ ᱠᱷᱮᱞᱳᱰᱤᱭᱟᱹᱭ ᱛᱟᱦᱮᱸ ᱠᱟᱱᱟ᱾ ᱩᱱᱤᱭᱟᱜ ᱧᱩᱛᱩᱢ ᱛᱮ, ᱩᱱᱤᱭᱟᱜ ᱥᱢᱨᱤᱛᱤ ᱤᱫᱤ ᱠᱟᱛᱮ ᱜᱮ ᱥᱠᱩᱞ ᱞᱮᱵᱮᱞ ᱨᱮ ᱱᱤᱭᱟᱹ ᱠᱷᱮᱞᱳᱰ ᱫᱚ ᱦᱩᱭᱩᱜ ᱠᱟᱱᱟ᱾ ᱮᱵᱚᱝ ᱱᱤᱭᱟᱹ ᱠᱷᱮᱞᱳᱰ ᱫᱚ ᱦᱩᱭᱩᱜ ᱠᱟᱱᱟ ᱱᱮᱥᱱᱮᱞ ᱞᱮᱵᱮᱞ ᱯᱚᱨᱡᱚᱱᱛᱚ ᱠᱷᱮᱞᱳᱰ ᱦᱩᱭᱩᱜᱼᱟ᱾ ᱱᱤᱭᱟᱹ ᱫᱚ ᱦᱩᱭᱩᱜ ᱠᱟᱱᱟ ᱯᱳᱭᱞᱳ ᱫᱷᱟᱯ ᱫᱚ ᱦᱩᱭᱩᱜ ᱠᱟᱱᱟ ᱥᱟᱵ ᱰᱤᱵᱷᱤᱥᱚᱱᱟᱞ ᱠᱷᱚᱱᱟᱜ ᱜᱮ ᱮᱛᱚᱦᱚᱵ ᱫᱚ᱾ ᱮᱵᱚᱝ ᱱᱤᱭᱟᱹ ᱥᱟᱵ ᱰᱤᱵᱷᱤᱥᱚᱱᱟᱞ ᱠᱷᱚᱱᱟᱜ ᱡᱮᱞᱟ ᱨᱮᱠᱚ ᱪᱟᱞᱟᱜᱼᱟ, ᱡᱮᱞᱟ ᱨᱮ ᱪᱟᱢᱯᱤᱭᱟᱱ ᱠᱟᱛᱮ ᱠᱞᱟᱥᱴᱟᱨ ᱦᱩᱭᱩᱜᱼᱟ, ᱠᱞᱟᱥᱴᱟᱨ ᱦᱩᱭ ᱠᱟᱛᱮ ᱨᱟᱡᱽᱡᱚ ᱨᱮᱠᱚ ᱠᱷᱮᱞᱟ, ᱛᱟᱨᱯᱚᱨᱮ ᱚᱱᱟ ᱯᱚᱨᱮ ᱫᱚ ᱦᱩᱭᱩᱜ ᱠᱟᱱᱟ ᱱᱮᱥᱱᱮᱞ ᱨᱮᱠᱚ ᱠᱷᱮᱞᱟ᱾ ᱱᱤᱛᱚᱜ ᱫᱷᱟᱹᱵᱤᱡ ᱛᱮ ᱡᱟᱦᱟᱸ ᱱᱤᱭᱟᱹ ᱥᱩᱵᱨᱚᱛᱚ ᱢᱩᱠᱷᱟᱨᱡᱤ ᱠᱟᱯ ᱨᱮᱱᱟᱜ ᱡᱟᱦᱟᱸ ᱵᱚᱞ, ᱥᱩᱵᱨᱚᱛᱚ ᱢᱩᱠᱷᱟᱨᱡᱤ ᱠᱟᱯ ᱡᱟᱦᱟᱸ ᱠᱷᱮᱞᱳᱰ, ᱱᱤᱭᱟᱹ ᱠᱷᱮᱞᱳᱰ ᱫᱚ ᱦᱩᱭᱩᱜ ᱠᱟᱱᱟ ᱯᱮᱭᱟ ᱮᱡᱽ ᱜᱨᱩᱯ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱚᱱᱩᱨᱫᱷᱚ 15 ᱠᱚᱲᱟ ᱜᱤᱫᱽᱨᱟᱹ, ᱚᱱᱟ ᱛᱟᱭᱚᱢ ᱦᱮᱱᱟᱜᱼᱟ ᱚᱱᱩᱨᱫᱷᱚ 17 ᱠᱩᱲᱤ ᱜᱤᱫᱽᱨᱟᱹ, ᱟᱨ ᱚᱱᱟ ᱠᱷᱚᱱ ᱚᱱᱩᱨᱫᱷᱚ 17 ᱵᱚᱪᱷᱚᱨ ᱠᱚᱲᱟ ᱜᱤᱫᱽᱨᱟᱹᱣᱟᱜ ᱦᱮᱱᱟᱜᱼᱟ᱾ ᱯᱮᱭᱟ ᱮᱡᱽ ᱜᱨᱩᱯ ᱨᱮ ᱠᱷᱮᱞᱳᱰ᱾ ᱱᱤᱛᱚᱜ ᱫᱷᱟᱹᱵᱤᱡ ᱛᱮ ᱡᱟᱦᱟᱸ ᱠᱷᱟᱛᱲᱟ ᱢᱚᱦᱚᱠᱩᱢᱟ ᱨᱮ ᱡᱟᱦᱟᱸ ᱠᱷᱮᱞᱳᱰ ᱦᱩᱭ ᱠᱟᱱᱟ ᱚᱱᱩᱨᱫᱷᱚ 17 ᱵᱚᱪᱷᱚᱨ ᱠᱚᱲᱟ ᱜᱤᱫᱽᱨᱟᱹ, ᱚᱱᱟ ᱨᱮᱫᱚ ᱠᱚ ᱡᱤᱛᱠᱟᱹᱨ ᱟᱠᱟᱱᱟ ᱢᱟᱥᱟᱝᱡᱷᱟᱲ ᱟᱹᱫᱤᱵᱟᱹᱥᱤ ᱦᱟᱭ ᱥᱠᱩᱞ, ᱟᱨ ᱯᱷᱟᱭᱱᱮᱞ ᱨᱮᱠᱚ ᱦᱟᱨᱟᱣ ᱟᱠᱟᱱᱟ ᱩᱱᱠᱩ ᱫᱚ ᱦᱩᱭᱩᱜ ᱠᱟᱱᱟ ᱤᱱᱯᱩᱨ ᱜᱳᱭᱮᱝᱠᱟ ᱦᱟᱭ ᱥᱠᱩᱞ᱾ ᱟᱨ ᱚᱱᱩᱨᱫᱷᱚ 15 ᱵᱚᱪᱷᱚᱨ ᱠᱚᱲᱟ ᱜᱤᱫᱽᱨᱟᱹ ᱡᱟᱦᱟᱸ ᱯᱷᱟᱭᱱᱮᱞ ᱠᱷᱮᱞᱳᱰ ᱨᱮ ᱡᱟᱦᱟᱸᱭ ᱠᱚ ᱡᱤᱛᱟᱹᱣ ᱟᱠᱟᱱᱟ ᱩᱱᱠᱩ ᱫᱚ ᱦᱩᱭᱩᱜ ᱠᱟᱱᱟ ᱥᱟᱨᱮᱝᱜᱟ ᱢᱚᱦᱟᱛᱢᱟ ᱥᱢᱨᱤᱛᱤ ᱵᱤᱫᱽᱫᱟᱯᱤᱴ, ᱟᱨ ᱯᱷᱟᱭᱱᱮᱞ ᱨᱮᱠᱚ ᱦᱟᱨᱟᱣ ᱟᱠᱟᱱᱟ ᱠᱨᱤᱥᱱᱚᱯᱩᱨ ᱜᱳᱣᱟᱞᱰᱟᱸᱜᱟ ᱦᱟᱭ ᱥᱠᱩᱞ᱾ ᱟᱨ ᱛᱮᱦᱮᱧ ᱡᱟᱦᱟᱸ ᱪᱟᱞᱟᱜ ᱠᱟᱱᱟ ᱚᱱᱟ ᱫᱚ ᱦᱩᱭᱩᱜ ᱠᱟᱱᱟ ᱠᱩᱲᱤ ᱜᱤᱫᱽᱨᱟᱹ, ᱚᱱᱩᱨᱫᱷᱚ 17 ᱵᱚᱪᱷᱚᱨ ᱠᱩᱲᱤ ᱜᱤᱫᱽᱨᱟᱹ, ᱚᱱᱟ ᱠᱷᱮᱞᱳᱰ ᱫᱚ ᱮᱠᱷᱚᱱᱳ ᱯᱷᱟᱭᱱᱮᱞ ᱠᱚ ᱠᱷᱮᱞᱳᱰ ᱠᱟᱱᱟ᱾ ᱚᱱᱟᱨᱮ ᱡᱟᱦᱟᱸᱭ ᱠᱚ ᱡᱤᱛᱠᱟᱹᱨᱚᱜᱼᱟ ᱩᱱᱠᱩ ᱡᱤᱛᱠᱟᱹᱨ ᱫᱚᱞ ᱫᱚ ᱦᱩᱭᱩᱜ ᱠᱟᱱᱟ ᱡᱮᱞᱟ ᱨᱮᱠᱚ ᱪᱟᱞᱟᱜᱼᱟ, ᱪᱟᱞᱟᱣ ᱠᱟᱛᱮ ᱡᱮᱞᱟ ᱨᱮᱠᱚ ᱠᱷᱮᱞᱟ᱾ ᱚᱸᱰᱮ ᱠᱚ ᱫᱟᱲᱮ ᱞᱮᱱᱠᱷᱟᱱ ᱥᱟᱛᱴᱤ ᱡᱮᱞᱟ ᱨᱮᱱᱟᱜ ᱠᱞᱟᱥᱴᱟᱨ ᱞᱮᱵᱮᱞ ᱠᱷᱮᱞᱳᱰ ᱦᱩᱭᱩᱜᱼᱟ᱾ ᱚᱸᱰᱮ ᱠᱚ ᱫᱟᱲᱮ ᱞᱮᱱᱠᱷᱟᱱ ᱟᱫᱚ ᱨᱟᱡᱽᱡᱚ ᱥᱛᱚᱨ ᱨᱮᱠᱚ ᱪᱟᱞᱟᱜᱼᱟ᱾